ᱜᱟᱛᱮ ᱠᱚ, ᱟᱹᱰᱤ ᱟᱹᱰᱤ ᱨᱟᱹᱥᱠᱟᱹ ᱨᱮᱱᱟᱜ ᱠᱷᱚᱵᱚᱨ, ᱟᱵᱚᱣᱟᱜ ᱢᱤᱫᱴᱮᱱ ᱥᱟᱱᱛᱟᱞᱤ ᱯᱷᱤᱞᱢ ᱜᱟᱞᱣᱟᱱ ᱣᱤᱨ ᱞᱚᱜᱚᱱ ᱜᱮ ᱦᱟᱸᱜ ᱨᱤᱞᱤᱡᱚᱜ ᱠᱟᱱ ᱛᱟᱵᱚᱱᱟ, ᱡᱟᱦᱟᱸ ᱫᱚ ᱟᱵᱚᱨᱮᱱ ᱣᱤᱨ ᱥᱚᱦᱤᱫ ᱜᱚᱱᱮᱥ ᱦᱟᱸᱥᱫᱟ ᱛᱟᱹᱠᱤᱱᱟᱜ ᱵᱟᱭᱳᱯᱤᱠ ᱫᱮᱥᱵᱷᱚᱠᱛᱤ ᱯᱷᱤᱞᱢ ᱠᱟᱱᱟ᱾ ᱯᱟᱹᱦᱤᱞ ᱟᱵᱚ ᱛᱟᱞᱟᱨᱮ ᱱᱚᱝᱠᱟᱱᱟᱜ ᱯᱷᱤᱞᱢ ᱦᱮᱡ ᱠᱟᱱᱟ, ᱚᱠᱟ ᱫᱚ ᱵᱟᱭᱳᱯᱤᱠ ᱠᱟᱱᱟ᱾ ᱟᱨ ᱢᱤᱫᱴᱮᱱ ᱦᱚᱲ ᱵᱚᱞᱮ ᱪᱮᱫ ᱞᱮᱠᱟ ᱨᱮᱸᱜᱮᱡ ᱱᱟᱪᱟᱨ ᱦᱚᱲ ᱵᱚᱞᱮ ᱟᱭᱟᱜ ᱥᱚᱝᱜᱷᱚᱨᱥ ᱠᱟᱛᱮ ᱪᱮᱛᱟᱱ ᱦᱟᱹᱵᱤᱡ ᱮ ᱥᱮᱴᱮᱨ ᱫᱟᱲᱮᱭᱟᱜᱼᱟ᱾ ᱥᱟᱱᱟᱢ ᱠᱚᱜᱮ ᱡᱚᱦᱟᱨ, ᱤᱧ ᱜᱮ ᱥᱩᱵᱷᱟᱥ ᱟᱨ ᱦᱟᱸᱥᱫᱟ ᱞᱟᱭᱤᱵᱷ ᱨᱮᱧ ᱟᱛᱟᱝ ᱫᱟᱨᱟᱢᱮᱫ ᱯᱮᱭᱟ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱟᱹᱰᱤ ᱵᱮᱥ ᱟᱯᱰᱮᱴ ᱥᱮ ᱟᱹᱰᱤ ᱨᱟᱹᱥᱠᱟᱹ ᱠᱷᱚᱵᱚᱨ ᱟᱹᱜᱩ ᱠᱟᱛᱮ ᱤᱧ ᱦᱮᱡ ᱟᱠᱟᱱ ᱛᱟᱵᱚᱱᱟ᱾ ᱟᱨ ᱚᱱᱟ ᱨᱟᱹᱥᱠᱟᱹ ᱠᱷᱚᱵᱚᱨ ᱫᱚ ᱱᱚᱣᱟ ᱠᱟᱱᱟ ᱡᱮ ᱟᱵᱚᱣᱟᱜ ᱢᱤᱫᱴᱮᱱ ᱥᱟᱱᱛᱟᱞᱤ ᱤᱱᱰᱟᱥᱴᱨᱤ ᱨᱮ ᱢᱤᱫᱴᱮᱱ ᱟᱹᱰᱤ ᱵᱮᱥ, ᱟᱹᱰᱤ ᱱᱟᱯᱟᱭ ᱫᱮᱥᱵᱷᱚᱠᱛᱤ ᱯᱷᱤᱞᱢ ᱨᱤᱞᱤᱡᱚᱜ ᱠᱟᱱᱟ, ᱚᱱᱟ ᱫᱚ ᱠᱟᱱᱟ ᱜᱟᱞᱣᱟᱱ ᱵᱤᱨ᱾ ᱚᱱᱟ ᱜᱮ ᱜᱟᱞᱣᱟᱱ ᱵᱤᱨ ᱛᱤᱥᱚᱜ ᱨᱤᱞᱤᱡᱚᱜ ᱠᱟᱱᱟ, ᱚᱱᱟ ᱵᱟᱵᱚᱫ ᱛᱮᱜᱮ ᱱᱚᱣᱟ ᱵᱷᱤᱰᱤᱭᱳ ᱨᱮᱵᱚᱱ ᱵᱟᱲᱟᱭᱟ᱾ ᱟᱨ ᱚᱱᱟ ᱯᱷᱤᱞᱢ ᱫᱚ ᱟᱵᱚᱣᱟᱜ ᱩᱯ ᱨᱟᱡᱽᱫᱷᱟᱱᱤ, ᱡᱟᱦᱟᱸ ᱡᱷᱟᱲᱠᱷᱚᱸᱰ ᱨᱮᱱᱟᱜ ᱩᱯ ᱨᱟᱡᱽᱫᱷᱟᱱᱤ ᱠᱟᱱᱟ, ᱚᱱᱟ ᱫᱩᱢᱠᱟ, ᱚᱸᱰᱮ ᱜᱮ ᱨᱤᱞᱤᱡᱚᱜ ᱠᱟᱱᱟ᱾ ᱛᱚ ᱟᱹᱰᱤ ᱨᱟᱹᱥᱠᱟᱹ ᱨᱮᱱᱟᱜ ᱠᱷᱚᱵᱚᱨ ᱠᱟᱱᱟ ᱱᱚᱣᱟ, ᱟᱵᱚ ᱥᱟᱱᱛᱟᱞᱤ ᱤᱱᱰᱟᱥᱴᱨᱤ ᱨᱮᱱ ᱡᱟᱦᱟᱸ ᱛᱤᱱᱟᱹᱜ ᱜᱮ ᱟᱨᱴᱤᱥᱴ ᱠᱚ ᱞᱟᱹᱜᱤᱫ ᱥᱮ ᱟᱹᱰᱤᱜᱟᱱ ᱡᱟᱦᱟᱸᱭ ᱟᱵᱚ ᱥᱟᱱᱛᱟᱞ ᱵᱚᱭᱦᱟ ᱠᱚ ᱞᱟᱹᱜᱤᱫ ᱦᱚᱸ ᱟᱹᱰᱤ ᱨᱟᱹᱥᱠᱟᱹ ᱨᱮᱱᱟᱜ ᱠᱷᱚᱵᱚᱨ ᱠᱟᱱᱟ ᱡᱮ ᱯᱩᱭᱞᱩ ᱵᱟᱨ ᱢᱤᱫᱴᱮᱱ ᱫᱮᱥᱵᱷᱚᱠᱛᱤ ᱯᱷᱤᱞᱢ, ᱢᱮᱱ ᱫᱟᱲᱮᱭᱟᱜᱼᱟ ᱵᱚᱱ, ᱡᱟᱦᱟᱸᱭᱟᱜ ᱵᱟᱭᱳᱯᱤᱠ ᱞᱮᱠᱟᱛᱮ, ᱵᱟᱝᱢᱟ ᱵᱟᱭᱳᱯᱤᱠ ᱞᱮᱠᱟᱛᱮ ᱯᱷᱤᱞᱢ ᱫᱚ ᱱᱤᱛ ᱦᱟᱹᱵᱤᱡ ᱵᱟᱹᱧ ᱧᱮᱞ ᱠᱟᱫᱟ, ᱥᱮ ᱦᱩᱭ ᱫᱟᱲᱮᱭᱟᱜᱼᱟ ᱵᱮᱱᱟᱣ ᱟᱠᱟᱱ ᱜᱮᱭᱟ, ᱢᱮᱱᱠᱷᱟᱱ ᱤᱧ ᱫᱚ ᱟᱹᱣᱨᱤᱧ ᱧᱮᱞᱟ, ᱡᱟᱦᱟᱸ ᱫᱚ ᱟᱵᱚ ᱥᱟᱱᱛᱟᱞ ᱨᱮᱱ ᱡᱟᱦᱟᱸᱭᱟᱜ ᱵᱟᱭᱳᱯᱤᱠ ᱵᱮᱱᱟᱣ ᱟᱠᱟᱱᱟ᱾ ᱛᱚᱵᱮ ᱜᱟᱛᱮ ᱠᱚ, ᱟᱹᱰᱤ ᱨᱟᱹᱥᱠᱟᱹ ᱜᱮ ᱵᱩᱡᱩᱜ ᱠᱟᱱᱟ᱾ ᱟᱨ ᱜᱟᱛᱮ ᱠᱚ, ᱟᱹᱰᱤ ᱫᱤᱱ ᱠᱷᱚᱱ ᱵᱚᱱ ᱧᱮᱞᱮᱫ ᱠᱟᱱ ᱜᱮᱭᱟ ᱱᱤᱭᱩᱡᱽ ᱠᱚᱨᱮ ᱥᱮ ᱯᱮᱯᱟᱨ ᱮᱢᱟᱱ ᱠᱚᱨᱮ ᱥᱮ ᱤᱭᱩᱴᱩᱵᱽ ᱨᱮ ᱥᱮ ᱵᱟᱝᱢᱟ ᱮᱴᱟᱜ ᱥᱳᱥᱟᱞ ᱢᱤᱰᱤᱭᱟ ᱢᱟᱫᱽᱫᱷᱚᱢ ᱠᱚᱨᱮ ᱵᱚᱱ ᱧᱮᱞᱮᱫ ᱠᱟᱱ ᱛᱟᱦᱮᱱ ᱜᱮᱭᱟ ᱡᱮ ᱟᱹᱰᱤ ᱫᱤᱱ ᱠᱷᱚᱱ ᱜᱟᱞᱣᱟᱱ ᱵᱤᱨ ᱵᱟᱵᱚᱫ ᱛᱮ ᱠᱤ ᱢᱤᱫᱴᱮᱱ ᱫᱮᱥᱵᱷᱚᱠᱛᱤ ᱯᱷᱤᱞᱢ ᱦᱤᱡᱩᱜ ᱠᱟᱱᱟ, ᱡᱟᱦᱟᱸ ᱫᱚ ᱜᱟᱞᱣᱟᱱ ᱵᱤᱨ ᱧᱩᱛᱩᱢ ᱠᱟᱱᱟ᱾ ᱟᱨ ᱡᱟᱦᱟᱸ ᱯᱷᱤᱞᱢ ᱫᱚ ᱟᱵᱚ ᱵᱚᱱ ᱵᱟᱲᱟᱭ ᱜᱮᱭᱟ ᱡᱮ ᱟᱵᱚᱨᱮᱱ ᱡᱟᱦᱟᱸ ᱵᱤᱨ ᱥᱚᱦᱤᱫ ᱜᱚᱱᱮᱥ ᱦᱟᱸᱥᱫᱟ, ᱡᱟᱦᱟᱸᱭ ᱥᱚᱦᱤᱫ ᱞᱮᱱᱟ ᱠᱤᱱ, ᱩᱱᱠᱤᱱᱟᱜ ᱧᱩᱛᱩᱢ ᱛᱮᱜᱮ ᱩᱱᱠᱤᱱᱟᱜ ᱵᱟᱭᱳᱯᱤᱠ ᱯᱷᱤᱞᱢ ᱠᱟᱱ ᱜᱮᱭᱟ᱾ ᱛᱚ ᱱᱚᱣᱟ ᱫᱚ ᱟᱹᱰᱤ ᱨᱟᱹᱥᱠᱟᱹ ᱨᱮᱱᱟᱜ ᱠᱷᱚᱵᱚᱨ ᱠᱟᱱᱟ ᱥᱮ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ ᱵᱟᱝᱢᱟ ᱡᱮ ᱟᱵᱚᱨᱮᱱ ᱢᱤᱫᱴᱮᱱ ᱥᱚᱦᱤᱫ ᱮᱱᱟᱭ, ᱟᱵᱚᱨᱮᱱ ᱥᱟᱶᱛᱟ ᱨᱮᱱ ᱵᱚᱭᱦᱟ ᱢᱤᱫᱴᱮᱱ ᱥᱚᱦᱤᱫ ᱮᱱᱟ ᱟᱨ ᱩᱱᱤᱭᱟᱜ ᱧᱩᱛᱩᱢ ᱛᱮ ᱢᱤᱫᱴᱮᱱ ᱯᱷᱤᱞᱢ ᱠᱚ ᱛᱮᱭᱟᱨᱮᱫ ᱠᱟᱫ ᱛᱟᱵᱚᱱᱟ᱾ ᱚᱱᱟᱛᱮ ᱟᱹᱰᱤ ᱟᱹᱰᱤ ᱥᱟᱨᱦᱟᱣ ᱩᱱᱠᱩ ᱴᱤᱢ ᱠᱚᱦᱚᱸ, ᱡᱟᱦᱟᱸᱭ ᱡᱮ ᱱᱚᱣᱟ ᱯᱷᱤᱞᱢ ᱵᱮᱱᱟᱣ ᱨᱮ ᱠᱚ ᱠᱩᱨᱩᱢᱩᱴᱩ ᱟᱠᱟᱫ ᱛᱟᱵᱚᱱᱟ, ᱟᱨ ᱩᱱᱠᱩ ᱥᱟᱱᱟᱢ ᱰᱟᱭᱨᱮᱠᱴᱚᱨ ᱛᱟᱠᱚ ᱦᱚᱸ, ᱥᱟᱱᱟᱢ ᱠᱚ ᱟᱹᱰᱤ ᱟᱹᱰᱤ ᱥᱟᱨᱦᱟᱣ ᱟᱵᱚ ᱱᱚᱣᱟ ᱪᱮᱱᱮᱞ ᱯᱟᱦᱴᱟ ᱥᱮᱫ ᱠᱷᱚᱱ ᱵᱚᱱ ᱮᱢᱟ ᱠᱚᱣᱟ, ᱪᱮᱫᱟᱜ ᱥᱮ ᱩᱱᱠᱩ ᱟᱹᱰᱤ ᱜᱟᱱ ᱠᱚ ᱢᱮᱦᱱᱚᱛ ᱠᱟᱫᱟ ᱱᱚᱣᱟ ᱯᱷᱤᱞᱢ ᱵᱮᱱᱟᱣ ᱨᱮ᱾ ᱛᱚᱵᱮ ᱜᱟᱛᱮ ᱠᱚ, ᱫᱮᱞᱟ ᱩᱱᱠᱩ ᱦᱚᱛᱮᱡ ᱛᱮᱜᱮ ᱵᱚᱱ ᱵᱟᱲᱟᱭᱟ ᱱᱚᱣᱟ ᱯᱷᱤᱞᱢ ᱫᱚ ᱛᱤᱥᱚᱜ ᱨᱤᱞᱤᱡᱚᱜ ᱠᱟᱱᱟ ᱟᱨ ᱛᱤᱱᱟᱹᱜ ᱴᱟᱭᱤᱢ ᱥᱳ ᱞᱟᱜᱟᱜᱼᱟ᱾ ᱛᱚ ᱫᱮᱞᱟ ᱚᱱᱟ ᱵᱷᱤᱰᱤᱭᱳ ᱧᱮᱞ ᱛᱟᱵᱚᱱ ᱯᱮ᱾ 6 ᱮᱯᱨᱤᱞ 2023 ᱠᱷᱚᱱ ᱰᱮᱞᱤ ᱯᱮᱭᱟ ᱥᱳ ᱪᱟᱞᱟᱜᱼᱟ ᱱᱟᱦᱟᱜ᱾ 11:30 ᱵᱟᱡᱟ ᱠᱷᱚᱱ ᱫᱚ ᱟᱵᱚᱣᱟᱜ ᱯᱨᱚᱛᱷᱚᱢ ᱥᱳ, 2:30 ᱵᱟᱡᱟ ᱠᱷᱚᱱ ᱫᱚ ᱱᱟᱦᱟᱜ ᱫᱚᱥᱟᱨ ᱥᱳ, ᱟᱨ 5:30 ᱵᱟᱡᱟ ᱠᱷᱚᱱ ᱫᱚ ᱛᱮᱥᱟᱨ ᱥᱳ᱾ ᱡᱚᱛᱚ ᱥᱳ ᱨᱮᱜᱮ ᱱᱟᱦᱟᱜ ᱯᱷᱤᱞᱦᱟᱞ ᱫᱚ ᱥᱟᱱᱛᱟᱲ ᱛᱮᱜᱮ ᱯᱨᱚᱡᱮᱠᱥᱚᱱ ᱦᱩᱭᱩᱜᱼᱟ᱾ ᱟᱨ ᱤᱱᱟᱹ ᱯᱚᱨᱮ ᱧᱮᱞᱮᱜᱼᱟ ᱵᱚᱱ, ᱡᱩᱫᱤ ᱚᱱᱠᱟ ᱟᱨᱚ ᱠᱚ ᱦᱚᱲᱚᱜ ᱠᱟᱱᱟ, ᱟᱨᱚ ᱰᱤᱢᱟᱱᱰ ᱦᱩᱭᱩᱜ ᱠᱟᱱ ᱠᱷᱟᱱ ᱦᱤᱱᱫᱤ ᱛᱮ ᱱᱮᱠᱥᱴ ᱣᱤᱠ ᱠᱷᱚᱱ ᱫᱚ ᱱᱟᱜ ᱦᱤᱱᱫᱤ ᱥᱳ ᱦᱚᱸ ᱢᱤᱫᱴᱟᱝ ᱥᱳ ᱫᱚᱦᱚ ᱦᱩᱭᱩᱜᱼᱟ᱾ संताल परगना क्षेत्र है और खासकर तो दुमका, ये हमारी उपराजधानी भी है, तो यहाँ पे फिल्म को रिलीज़ करने का मेरा एक बहुत बड़ा सपना था। और मुझे ये अच्छा लगा कि यहाँ के जितने भी दर्शक हैं, यहाँ के प्रेस, काफ़ी सारे ब्लॉगर मुझे कह रहे थे कि दादा, आप दुमका में भी रिलीज़ कीजिए इस फिल्म को। तो बहुत ही अच्छा लगा कि हम लोग जब डीसी के यहाँ उनसे परमिशन के लिए गए थे, तो उन्होंने कन्वेंशन सेंटर ऑडिटोरियम वो हमें दिया है और 6 अप्रैल 2023 से इसका लगातार एक ᱛᱚᱵᱮ ᱜᱟᱛᱮ ᱠᱚ, ᱵᱷᱤᱰᱤᱭᱳ ᱨᱮᱯᱮ ᱧᱮᱞ ᱠᱮᱫ ᱛᱟᱵᱚᱱᱟ, ᱜᱟᱞᱣᱟᱱ ᱵᱤᱨ ᱯᱷᱤᱞᱢ ᱫᱚ ᱨᱤᱞᱤᱡᱚᱜ ᱠᱟᱱᱟ 6 ᱮᱯᱨᱤᱞ ᱠᱷᱚᱱᱟᱜ᱾ ᱟᱨ ᱱᱚᱣᱟ ᱫᱚ, ᱟᱨ ᱜᱟᱛᱮ ᱠᱚ, ᱱᱚᱣᱟ ᱯᱷᱤᱞᱢ ᱫᱚ ᱫᱩᱢᱠᱟ ᱨᱮ ᱨᱤᱞᱤᱡᱚᱜ ᱠᱟᱱ ᱛᱟᱵᱚᱱᱟ᱾ ᱟᱨ ᱱᱚᱣᱟ ᱫᱚ ᱫᱩᱢᱠᱟ ᱨᱮ ᱢᱤᱫᱴᱮᱱ ᱠᱚᱱᱵᱷᱮᱱᱥᱚᱱ ᱦᱚᱞ ᱨᱮ ᱨᱤᱞᱤᱡᱚᱜ ᱠᱟᱱᱟ᱾ ᱟᱨ ᱚᱱᱟ ᱠᱚᱱᱵᱷᱮᱱᱥᱚᱱ ᱦᱚᱞ ᱫᱚ ᱢᱮᱱᱟᱜᱼᱟ ᱟᱵᱚ ᱫᱩᱢᱠᱟ ᱨᱮ ᱡᱟᱦᱟᱸ ᱠᱚᱯᱮ ᱪᱟᱞᱟᱣ ᱵᱟᱲᱟ ᱟᱠᱟᱱ ᱠᱷᱟᱱ, ᱮᱥᱯᱤ ᱠᱚᱞᱮᱡᱽ ᱢᱮᱱᱟᱜ ᱟᱠᱟᱫᱟ᱾ ᱚᱱᱟ ᱮᱥᱯᱤ ᱠᱚᱞᱮᱡᱽ ᱠᱷᱚᱱᱟᱜ ᱛᱷᱚᱲᱟ ᱜᱟᱱ ᱞᱟᱦᱟ ᱧᱚᱜ ᱨᱮ ᱮᱜᱽᱨᱳ ᱴᱮᱠᱱᱳᱞᱚᱡᱤ ᱧᱩᱛᱩᱢ ᱢᱤᱫᱴᱮᱱ ᱯᱟᱨᱠ ᱞᱮᱠᱟ ᱢᱮᱱᱟᱜ ᱟᱠᱟᱫᱟ᱾ ᱛᱚ ᱚᱱᱟ ᱮᱜᱽᱨᱳ ᱴᱮᱠᱱᱳᱞᱚᱡᱤ ᱨᱮᱜᱮ ᱢᱤᱫᱴᱮᱱ ᱠᱚᱱᱵᱷᱮᱱᱥᱚᱱ ᱥᱮᱱᱴᱟᱨ ᱢᱮᱱᱟᱜ ᱟᱠᱟᱫᱟ, ᱚᱱᱟ ᱨᱮᱜᱮ ᱨᱤᱞᱤᱡᱚᱜ ᱠᱟᱱ ᱛᱟᱵᱚᱱᱟ᱾ ᱛᱚ ᱜᱟᱛᱮ ᱠᱚ, ᱱᱚᱣᱟ ᱯᱷᱤᱞᱢ ᱫᱚ ᱯᱟᱹᱦᱤᱞ ᱦᱟᱯᱛᱟ ᱫᱚ ᱥᱟᱱᱛᱷᱟᱞᱤ ᱛᱮᱜᱮ ᱨᱤᱞᱤᱡᱚᱜ ᱠᱟᱱᱟ ᱦᱟᱸᱜ, ᱯᱮ ᱴᱟᱭᱤᱢ ᱥᱳ ᱪᱟᱞᱟᱜᱼᱟ, ᱡᱟᱦᱟᱸ ᱠᱚ ᱞᱟᱹᱭ ᱠᱮᱫ ᱛᱟᱵᱚᱱᱟ ᱟᱵᱚᱨᱮᱱ ᱥᱩᱨᱮᱱᱫᱨᱚ ᱫᱟᱭ ᱞᱟᱹᱭ ᱠᱮᱫ ᱛᱟᱵᱚᱱᱟᱭ, ᱯᱮ ᱴᱟᱭᱤᱢ ᱥᱳ ᱪᱟᱞᱟᱜᱼᱟ᱾ ᱟᱨ ᱚᱱᱟ ᱫᱚ ᱥᱟᱱᱛᱷᱟᱞᱤ ᱛᱮᱜᱮ ᱪᱟᱞᱟᱜᱼᱟ᱾ ᱟᱨ ᱡᱩᱫᱤ ᱯᱟᱵᱽᱞᱤᱠ ᱠᱚ ᱰᱤᱢᱟᱱᱰ ᱮᱫ ᱠᱟᱱᱟ, ᱟᱜᱟᱨ ᱠᱚ ᱠᱩᱥᱤᱭᱮᱫᱟ ᱥᱮ ᱯᱟᱵᱽᱞᱤᱠ ᱠᱚ ᱰᱤᱢᱟᱱᱰ ᱮᱫᱟ, ᱛᱚ ᱚᱱᱟᱛᱮ ᱟᱜᱽᱞᱟ ᱦᱟᱯᱛᱟ ᱠᱷᱚᱱᱟᱜ ᱦᱟᱸᱜ ᱱᱚᱣᱟ ᱨᱮᱱᱟᱜ ᱦᱤᱱᱫᱤ ᱥᱳ ᱦᱚᱸ ᱢᱤᱫᱴᱮᱱ ᱵᱟᱨᱭᱟ ᱠᱚ ᱮᱛᱚᱦᱚᱵᱟ᱾ ᱛᱚᱵᱮ ᱜᱟᱛᱮ ᱠᱚ, ᱪᱮᱫ ᱞᱮᱠᱟ ᱯᱮ ᱵᱩᱡᱽ ᱠᱮᱫᱟ ᱱᱚᱣᱟ ᱟᱯᱰᱮᱴ? ᱟᱹᱰᱤ ᱨᱟᱹᱥᱠᱟᱹ ᱨᱮᱱᱟᱜ ᱟᱯᱰᱮᱴ ᱠᱟᱱᱟ᱾ ᱛᱚᱵᱮ ᱡᱚᱛᱚ ᱦᱚᱲ ᱴᱷᱮᱱ ᱱᱮᱦᱚᱨ ᱢᱮᱱᱟᱜᱼᱟ ᱡᱮ ᱡᱟᱦᱟᱸ ᱛᱤᱱᱟᱹᱜ ᱜᱮ ᱟᱵᱚ ᱧᱮᱧᱮᱞᱤᱭᱟᱹ ᱠᱚ ᱢᱮᱱᱟᱜ ᱵᱚᱱᱟ, ᱯᱷᱤᱞᱢ ᱠᱚᱵᱚᱱ ᱠᱩᱥᱤᱭᱟᱜ ᱛᱟᱦᱮᱱᱟ, ᱟᱨ ᱵᱟᱝᱢᱟ ᱵᱟᱵᱚᱱ ᱠᱩᱥᱤᱭᱟᱜ ᱨᱮᱦᱚᱸ, ᱡᱟᱦᱟᱱᱟᱜ ᱯᱷᱤᱞᱢ ᱮᱴᱟᱜ ᱡᱩᱫᱤ ᱵᱚᱞᱤᱣᱩᱰ, ᱦᱚᱞᱤᱣᱩᱰ ᱠᱚᱯᱮ ᱧᱮᱞ ᱛᱟᱵᱚᱱ ᱛᱟᱦᱮᱱᱟ, ᱛᱚ ᱟᱯᱮ ᱱᱚᱣᱟ ᱡᱚᱛᱚ ᱦᱚᱲ ᱴᱷᱮᱱ ᱱᱮᱦᱚᱨ ᱢᱮᱱᱟᱜᱼᱟ ᱡᱮ ᱱᱚᱣᱟ ᱯᱷᱤᱞᱢ ᱨᱮᱦᱚᱸ ᱵᱚᱱ ᱧᱮᱞ ᱢᱟ, ᱪᱮᱫᱟᱜ ᱥᱮ ᱟᱵᱚᱣᱟᱜ ᱤᱱᱰᱟᱥᱴᱨᱤ, ᱡᱟᱦᱟᱸ ᱥᱟᱱᱛᱷᱟᱞᱤ ᱤᱱᱰᱟᱥᱴᱨᱤ ᱠᱟᱱ ᱛᱟᱵᱚᱱᱟ, ᱚᱱᱟ ᱱᱤᱛᱚᱜ ᱵᱟᱹᱭ ᱵᱟᱹᱭ ᱛᱮᱵᱚᱱ ᱧᱮᱞᱮᱫ ᱠᱟᱱ ᱜᱮᱭᱟ, ᱯᱩᱭᱞᱩ ᱠᱷᱚᱱ ᱫᱚ ᱛᱷᱚᱲᱟ ᱢᱟᱲᱟᱝ ᱥᱮᱫ ᱪᱟᱞᱟᱜ ᱠᱟᱱ ᱛᱟᱵᱚᱱᱟ, ᱞᱟᱦᱟ ᱥᱮᱫ ᱪᱟᱞᱟᱜ ᱠᱟᱱ ᱛᱟᱵᱚᱱᱟ᱾ ᱟᱨ ᱱᱚᱣᱟ ᱫᱚ ᱟᱵᱚ ᱞᱟᱹᱜᱤᱫ ᱫᱚ ᱟᱹᱰᱤ ᱜᱚᱨᱵᱚ ᱨᱮᱱᱟᱜ ᱠᱟᱛᱷᱟ ᱠᱟᱱᱟ ᱡᱮ ᱟᱵᱚᱣᱟᱜ ᱦᱩᱰᱤᱧ ᱡᱟᱦᱟᱸ ᱤᱱᱰᱟᱥᱴᱨᱤ ᱛᱟᱦᱮᱸ ᱠᱟᱱ ᱛᱟᱵᱚᱱᱟ, ᱥᱟᱱᱛᱷᱟᱞᱤ ᱤᱱᱰᱟᱥᱴᱨᱤ, ᱚᱱᱟ ᱦᱚᱸ ᱵᱟᱹᱭ ᱵᱟᱹᱭ ᱛᱮ, ᱵᱟᱹᱭ ᱵᱟᱹᱭ ᱛᱮ ᱨᱟᱠᱟᱵᱚᱜ ᱠᱟᱱ ᱛᱟᱵᱚᱱᱟ᱾ ᱟᱨ ᱡᱩᱫᱤ ᱟᱵᱚ ᱟᱨᱦᱚᱸ ᱵᱚᱱ ᱜᱚᱲᱚ ᱥᱚᱯᱚᱦᱚᱫ ᱵᱚᱱ ᱮᱢᱟᱜᱼᱟ ᱱᱚᱣᱟ ᱤᱱᱰᱟᱥᱴᱨᱤ ᱨᱮ, ᱡᱮᱢᱚᱱ ᱫᱚ ᱛᱷᱚᱲᱟ ᱫᱤᱱ ᱞᱟᱦᱟ ᱥᱟᱠᱟᱢ ᱚᱲᱮᱡ ᱯᱷᱤᱞᱢ ᱨᱤᱞᱤᱡᱽ ᱮᱱᱟ, ᱚᱱᱟᱨᱮ ᱯᱩᱨᱟᱹ ᱜᱚᱲᱚ ᱥᱚᱯᱚᱦᱚᱫ ᱵᱚᱱ ᱮᱢᱟᱣᱟᱫᱟ ᱛᱮ ᱛᱷᱚᱲᱟ ᱜᱟᱱ, ᱟᱹᱰᱤ ᱜᱟᱱ ᱪᱟᱞᱟᱣ ᱮᱱᱟ ᱚᱱᱟ ᱯᱷᱤᱞᱢ᱾ ᱟᱨ ᱩᱱᱠᱩ ᱦᱚᱸ ᱫᱤᱞ ᱫᱟᱲᱮ ᱠᱚ ᱵᱩᱡᱷᱟᱹᱣ ᱠᱮᱫᱟ, ᱚᱱᱟ ᱴᱤᱢ ᱨᱮᱱ ᱦᱚᱸ, ᱡᱮ ᱪᱟᱞᱟᱜ ᱠᱟᱱ ᱜᱮᱭᱟ ᱯᱷᱤᱞᱢ ᱦᱚᱸ, ᱛᱚ ᱚᱱᱟ ᱦᱤᱥᱟᱹᱵ ᱛᱮ ᱩᱱᱠᱩ ᱦᱚᱸᱠᱚ ᱠᱩᱨᱩᱢᱩᱴᱩᱭᱟ ᱟᱨᱦᱚᱸ ᱮᱴᱟᱜ ᱵᱮᱥ ᱵᱮᱥ ᱯᱷᱤᱞᱢ ᱟᱹᱜᱩ ᱨᱮᱱᱟᱜ ᱛᱮ᱾ ᱟᱨ ᱚᱱᱠᱟ ᱜᱮ ᱱᱚᱣᱟ ᱟᱵᱚ ᱡᱟᱦᱟᱸ ᱯᱷᱤᱞᱢ ᱨᱤᱞᱤᱡᱚᱜ ᱠᱟᱱ ᱛᱟᱵᱚᱱᱟ ᱜᱟᱞᱣᱟᱱ ᱵᱤᱨ, ᱚᱱᱟ ᱢᱟ ᱟᱨᱦᱚᱸ ᱯᱞᱟᱥ ᱯᱚᱭᱮᱱᱴ ᱱᱚᱣᱟ ᱠᱟᱱᱟ ᱡᱮ ᱟᱵᱚᱨᱮᱱ ᱢᱤᱫᱴᱮᱱ ᱫᱮᱥ ᱵᱷᱚᱠᱛᱤ ᱡᱟᱦᱟᱸᱭ ᱫᱚ ᱟᱯᱱᱟᱨ ᱡᱤᱣᱤ ᱟᱞᱟᱭ ᱠᱮᱫᱟᱭ ᱫᱮᱥ ᱠᱷᱟᱹᱛᱤᱨ ᱛᱮ, ᱟᱵᱚᱣᱟᱜ ᱫᱤᱥᱚᱢ ᱠᱷᱟᱹᱛᱤᱨ ᱛᱮ ᱡᱤᱣᱤ ᱟᱞᱟᱭ ᱠᱮᱫᱟᱭ, ᱟᱨ ᱩᱱᱤᱭᱟᱜ ᱧᱩᱛᱩᱢ ᱛᱮ ᱵᱟᱭᱳᱯᱤᱠ ᱯᱷᱤᱞᱢ ᱵᱮᱱᱟᱣ ᱠᱟᱱᱟ᱾ ᱛᱚ ᱚᱱᱟ ᱨᱮᱢᱟ ᱟᱵᱚ ᱡᱟᱦᱟᱸ ᱠᱩᱠᱞᱤ ᱜᱮ ᱵᱟᱝ ᱨᱟᱠᱟᱵ ᱠᱟᱱᱟ ᱠᱚ, ᱚᱱᱟᱨᱮ ᱥᱟᱯᱳᱨᱴ ᱵᱟᱵᱚᱱ ᱮᱢᱟ᱾ ᱤᱧ ᱢᱮᱱᱫᱟᱹᱧ ᱡᱟᱦᱟᱸ ᱛᱤᱱᱟᱹᱜ ᱜᱮ ᱵᱚᱭᱦᱟ ᱢᱤᱥᱤ ᱢᱮᱱᱟᱜ ᱵᱚᱱᱟ, ᱡᱚᱛᱚ ᱦᱚᱲ ᱚᱱᱟ ᱯᱷᱤᱞᱢ ᱢᱤᱫ ᱫᱚᱢ ᱠᱷᱟᱱ ᱢᱤᱫ ᱫᱚᱢ ᱵᱚᱱ ᱧᱮᱞ ᱢᱟ, ᱪᱮᱫᱟᱜ ᱥᱮ ᱟᱵᱚᱨᱮᱱ ᱢᱤᱫᱴᱮᱱ ᱡᱤᱣᱤ ᱮᱢ ᱫᱟᱲᱮᱭᱟᱫᱟ, ᱢᱮᱱᱠᱷᱟᱱ ᱟᱵᱚ ᱪᱮᱫ ᱩᱱᱤ ᱚᱱᱟ ᱯᱷᱤᱞᱢ ᱨᱤᱞᱤᱡᱽ ᱨᱮ ᱩᱱᱤ ᱥᱟᱯᱳᱨᱴ ᱵᱟᱵᱚᱱ ᱮᱢ ᱫᱟᱲᱮᱭᱟᱭᱟ? ᱡᱟᱹᱨᱩᱲ ᱵᱚᱱ ᱮᱢ ᱫᱟᱲᱮᱭᱟᱭᱟ᱾ ᱛᱚ ᱤᱧ ᱢᱮᱱᱫᱟ ᱠᱤ ᱥᱟᱯᱳᱨᱴ ᱵᱚᱱ ᱮᱢᱟᱭ ᱢᱟ, ᱟᱨ ᱡᱟᱦᱟᱸᱭ ᱠᱚ ᱚᱱᱟ ᱴᱤᱢ ᱨᱮᱠᱚ ᱠᱟᱹᱢᱤ ᱟᱠᱟᱫ ᱛᱟᱵᱚᱱᱟ, ᱩᱱᱠᱩ ᱠᱚ ᱟᱹᱰᱤ ᱟᱹᱰᱤ ᱥᱟᱨᱦᱟᱣ ᱫᱚᱦᱲᱟᱧ ᱢᱮᱛᱟ ᱠᱚ ᱠᱟᱱᱟ᱾ ᱟᱨ ᱥᱟᱶᱛᱮ ᱟᱵᱚ ᱥᱟᱱᱟᱢ ᱧᱮᱧᱮᱞᱤᱭᱟᱹ ᱴᱷᱮᱱ ᱦᱚᱸ ᱫᱚᱦᱲᱟ ᱛᱮ ᱱᱮᱦᱚᱨ ᱢᱮᱱᱟᱜᱼᱟ ᱡᱮ ᱫᱩᱢᱠᱟ ᱨᱮ ᱨᱤᱞᱤᱡᱚᱜ ᱠᱟᱱᱟ, ᱰᱷᱮᱨ ᱥᱟᱺᱜᱤᱧ ᱫᱚ ᱵᱟᱹᱱᱩᱜ ᱟᱠᱟᱫᱟ᱾ ᱥᱟᱱᱟᱢ ᱦᱚᱲ ᱵᱚᱱ ᱪᱟᱞᱟᱜ ᱢᱟ ᱟᱨ ᱚᱱᱟ ᱯᱷᱤᱞᱢ ᱧᱮᱞ ᱜᱮ ᱢᱟᱵᱚᱱ ᱢᱤᱫ ᱫᱤᱱ᱾ ᱡᱩᱫᱤ ᱜᱟᱛᱮ ᱠᱚ ᱯᱟᱹᱦᱤᱞ ᱫᱚᱥᱟᱨ ᱫᱤᱱ ᱡᱩᱫᱤ ᱵᱟᱵᱚᱱ ᱯᱷᱩᱨᱥᱚᱛᱚᱜ ᱠᱟᱱ ᱠᱷᱟᱱ, ᱢᱤᱫ ᱦᱟᱯᱛᱟ ᱛᱚ ᱚᱱᱟ ᱯᱷᱤᱞᱢ ᱞᱟᱜᱟᱣ ᱛᱮᱜᱮ ᱛᱟᱦᱮᱱᱟ, ᱛᱚ ᱚᱱᱟᱨᱮ ᱡᱚᱛᱚ ᱦᱚᱲ ᱵᱚᱱ ᱪᱟᱞᱟᱜ ᱢᱟ ᱱᱚᱝᱠᱟ ᱜᱮ ᱴᱟᱭᱤᱢ ᱩᱰᱩᱠ ᱠᱟᱛᱮ᱾ ᱟᱨ ᱚᱱᱟ ᱯᱷᱤᱞᱢ ᱡᱟᱦᱟᱸ ᱛᱤᱱᱟᱹᱜ ᱜᱮ ᱦᱩᱭ ᱫᱟᱲᱮᱭᱟᱜ, ᱚᱱᱟᱨᱮ ᱤᱱᱟᱹᱜ ᱥᱟᱯᱳᱨᱴ ᱵᱚᱱ ᱮᱢᱟᱜᱼᱟ ᱡᱮ ᱱᱚᱣᱟ ᱯᱷᱤᱞᱢ ᱤᱱᱟᱹᱜ ᱪᱟᱞᱟᱜᱼᱟ ᱡᱮ ᱱᱚᱣᱟ ᱦᱤᱱᱫᱤ ᱨᱤᱞᱤᱡᱽ ᱞᱟᱹᱜᱤᱫ ᱠᱚ ᱰᱤᱢᱟᱱᱰᱟ, ᱟᱨ ᱰᱤᱢᱟᱱᱰ ᱠᱟᱛᱮ ᱦᱤᱱᱫᱤ ᱵᱚᱱ ᱨᱤᱞᱤᱡᱽ ᱦᱚᱪᱚᱭᱟ᱾ ᱟᱨ ᱚᱱᱠᱟ ᱵᱚᱱ ᱥᱟᱯᱳᱨᱴ ᱵᱚᱱ ᱮᱢᱟ ᱦᱤᱱᱫᱤ ᱨᱮᱱᱟᱜ ᱦᱚᱸ, ᱵᱟᱝᱢᱟ ᱡᱮᱢᱚᱱ ᱡᱮ ᱡᱟᱦᱟᱸ ᱛᱤᱱᱟᱹᱜ ᱜᱮ ᱢᱚᱞ ᱢᱮᱱᱟᱜᱼᱟ, PVR ᱠᱚ, ᱚᱱᱟ ᱠᱚᱨᱮ ᱨᱤᱞᱤᱡᱽ ᱦᱚᱪᱚ ᱨᱮᱱᱟᱜ ᱟᱵᱚ ᱵᱚᱱ ᱠᱩᱨᱩᱢᱩᱴᱩᱭᱟ᱾ ᱡᱩᱫᱤ ᱟᱵᱚ ᱥᱟᱯᱳᱨᱴ ᱵᱚᱱ ᱮᱢᱟᱫᱟ, ᱢᱮᱱᱠᱷᱟᱱ ᱱᱚᱣᱟ ᱦᱚᱸ ᱥᱚᱢᱵᱷᱚᱵ ᱢᱮᱱᱟᱜ ᱜᱮᱭᱟ ᱠᱤ ᱡᱟᱦᱟᱸ ᱛᱤᱱᱟᱹᱜ PVR, ᱟᱭᱱᱚᱠᱥ ᱠᱚ ᱢᱮᱱᱟᱜ ᱟᱠᱟᱫᱟ ᱟᱵᱚ ᱡᱷᱟᱲᱠᱷᱚᱸᱰ ᱨᱮ ᱥᱮ ᱟᱫᱟᱨ ᱥᱴᱮᱴ ᱨᱮᱦᱚᱸ, ᱚᱱᱟ ᱠᱚᱨᱮ ᱦᱚᱸᱵᱚᱱ ᱢᱚᱱᱮ ᱠᱷᱟᱱ ᱵᱚᱱ ᱦᱩᱭ ᱫᱟᱲᱮᱭᱟᱜᱼᱟ ᱟᱵᱚᱣᱟᱜ ᱰᱤᱢᱟᱱᱰ ᱦᱤᱥᱟᱹᱵ ᱛᱮ, ᱡᱩᱫᱤ ᱵᱚᱱ ᱰᱤᱢᱟᱱᱰ ᱠᱮᱫ ᱠᱷᱟᱱ᱾ ᱛᱚ ᱚᱱᱟ ᱞᱟᱹᱜᱤᱫ ᱛᱮ ᱟᱵᱚ ᱫᱚ ᱢᱤᱫᱴᱮᱱ ᱜᱮ ᱦᱩᱭᱩᱜ ᱛᱟᱵᱚᱱᱟ, ᱚᱱᱟ ᱰᱤᱢᱟᱱᱰ ᱞᱟᱹᱜᱤᱫ ᱛᱮ ᱟᱵᱚ ᱯᱷᱩᱞ ᱥᱟᱯᱳᱨᱴ ᱵᱚᱱ ᱮᱢᱟᱜᱼᱟ ᱚᱱᱟ ᱯᱷᱤᱞᱢ ᱨᱮ᱾ ᱟᱨ ᱥᱟᱯᱳᱨᱴ ᱮᱢ ᱞᱮᱠᱷᱟᱱ ᱩᱱᱠᱩ ᱚᱱᱟ ᱴᱤᱢ ᱨᱮᱱ ᱢᱮᱢᱵᱟᱨ ᱠᱚ ᱟᱹᱰᱤ ᱫᱤᱞ ᱫᱟᱲᱮ ᱠᱚ ᱧᱟᱢᱟ, ᱟᱨ ᱫᱤᱞ ᱫᱟᱲᱮ ᱠᱚ ᱧᱟᱢ ᱞᱮᱠᱷᱟᱱ ᱥᱮ ᱠᱟᱹᱣᱰᱤ ᱟᱹᱨᱤ ᱛᱮᱦᱚᱸ ᱫᱟᱲᱮ ᱠᱚ ᱧᱟᱢᱟ, ᱠᱷᱟᱱ ᱩᱱᱠᱩ ᱢᱟᱲᱟᱝ ᱥᱮᱫ ᱠᱚ ᱤᱫᱤᱭᱟ ᱱᱚᱣᱟ ᱯᱷᱤᱞᱢ ᱢᱟᱲᱟᱝ ᱥᱮᱫ, ᱡᱟᱦᱟᱸ ᱵᱮᱥ ᱵᱮᱥ PVR ᱠᱚ ᱥᱮ ᱟᱭᱱᱚᱠᱥ ᱠᱚ ᱞᱮᱠᱟᱱ ᱦᱚᱞ ᱨᱮᱠᱚ ᱨᱤᱞᱤᱡᱽ ᱦᱚᱪᱚ ᱨᱮᱱᱟᱜ ᱠᱚ ᱠᱩᱨᱩᱢᱩᱴᱩᱭ ᱛᱟᱵᱚᱱᱟ᱾ ᱟᱨ ᱪᱮᱫᱟᱜ ᱥᱮ ᱦᱤᱱᱫᱤ ᱛᱮᱢᱟ ᱵᱮᱱᱟᱣ ᱠᱟᱱ ᱜᱮ, ᱛᱚ ᱚᱱᱟ ᱠᱚᱨᱮ ᱨᱤᱞᱤᱡᱚᱜ ᱠᱷᱟᱱ ᱟᱫᱟᱨ ᱠᱟᱥᱴ ᱨᱮᱱ ᱦᱚᱲ ᱠᱚ ᱧᱮᱞ ᱛᱟᱵᱚᱱᱟ᱾ ᱛᱚ ᱛᱚᱵᱮ ᱜᱟᱛᱮ ᱠᱚ, ᱱᱚᱝᱠᱟ ᱢᱟ ᱟᱹᱰᱤ ᱜᱟᱱ ᱵᱟᱭᱳᱯᱤᱠ ᱯᱷᱤᱞᱢ ᱢᱟ ᱵᱮᱱᱟᱣ ᱠᱟᱱ ᱜᱮ, ᱮᱴᱟᱜ, ᱢᱚᱛᱞᱚᱵ ᱪᱮᱫ ᱵᱚᱱ ᱢᱮᱱ ᱫᱟᱲᱮᱭᱟᱜᱼᱟ, ᱮᱴᱟᱜ ᱠᱚ ᱡᱟᱦᱟᱸ ᱥᱟᱱᱛᱟᱞ ᱵᱟᱝ ᱠᱟᱱᱟ ᱠᱚ, ᱩᱱᱠᱩ ᱠᱚᱣᱟᱜ ᱢᱟ ᱟᱹᱰᱤ ᱜᱟᱱ ᱵᱚᱱ ᱧᱮᱞ ᱵᱟᱲᱟ ᱟᱠᱟᱫ ᱜᱮ᱾ ᱛᱚ ᱡᱩᱫᱤ ᱱᱚᱣᱟ ᱦᱚᱸ ᱦᱤᱱᱫᱤ ᱛᱮᱢᱟ ᱵᱮᱱᱟᱣ ᱟᱠᱟᱱ ᱜᱮ, ᱛᱚ ᱱᱚᱣᱟ ᱦᱚᱸ ᱡᱩᱫᱤ ᱟᱵᱚ ᱚᱱᱠᱟ ᱵᱟᱲᱟ ᱵᱟᱲᱟ ᱦᱚᱞ, ᱞᱟᱹᱴᱩ ᱞᱟᱹᱴᱩ ᱦᱚᱞ ᱠᱚᱨᱮ ᱵᱚᱱ ᱨᱤᱞᱤᱡᱽ ᱦᱚᱪᱚᱭᱟ ᱥᱟᱯᱳᱨᱴ ᱮᱢ ᱠᱟᱛᱮ, ᱱᱚᱝᱠᱟ PVR ᱡᱮᱥᱮ ᱟᱭᱱᱚᱠᱥ ᱠᱚᱨᱮ ᱨᱤᱞᱤᱡᱚᱜᱼᱟ, ᱛᱚ ᱮᱴᱟᱜ ᱦᱚᱲ ᱡᱟᱹᱛᱤ ᱦᱚᱸᱠᱚ ᱧᱮᱞ ᱛᱟᱵᱚᱱᱟ ᱱᱚᱣᱟ ᱯᱷᱤᱞᱢ᱾ ᱟᱨ ᱮᱴᱟᱜ ᱦᱚᱲ ᱠᱚᱠᱚ ᱧᱮᱞ ᱞᱮᱠᱷᱟᱱ, ᱫᱤᱠᱩ ᱠᱚ ᱥᱟᱱᱟᱢ ᱦᱚᱲ ᱠᱚ ᱧᱮᱞᱟ, ᱥᱟᱱᱟᱢ ᱦᱚᱲ ᱠᱚ ᱧᱮᱞ ᱞᱮᱠᱷᱟᱱ ᱚᱱᱟ ᱨᱮᱦᱚᱸ ᱡᱩᱫᱤ ᱱᱚᱝᱠᱟ ᱯᱩᱨᱟᱹ ᱥᱟᱯᱳᱨᱴ ᱧᱟᱢ ᱞᱮᱱᱠᱷᱟᱱ ᱟᱵᱚᱣᱟᱜ ᱤᱱᱰᱟᱥᱴᱨᱤ ᱟᱹᱰᱤ ᱢᱟᱲᱟᱝ ᱥᱮᱫ ᱪᱟᱞᱟᱜᱼᱟ᱾ ᱟᱨ ᱚᱱᱟ ᱥᱟᱶᱛᱮ ᱟᱵᱚᱣᱟᱜ ᱱᱚᱣᱟ ᱜᱚᱱᱮᱥ ᱦᱟᱸᱥᱫᱟ ᱡᱟᱦᱟᱸ ᱡᱤᱣᱤ ᱮᱢ ᱠᱮᱫ ᱛᱟᱵᱚᱱᱟ ᱱᱚᱣᱟ ᱫᱤᱥᱚᱢ ᱞᱟᱹᱜᱤᱫ ᱛᱮ, ᱚᱱᱟ ᱦᱚᱸ ᱩᱱᱠᱩᱣᱟᱜ ᱢᱚᱱᱮ ᱨᱮ, ᱩᱱᱠᱩᱣᱟᱜ ᱵᱟᱰᱟᱭ ᱨᱮ ᱦᱤᱡᱩᱜᱼᱟ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱣᱟ ᱦᱩᱰᱤᱧ ᱢᱟᱨᱟᱝ ᱜᱮ ᱛᱟᱦᱮᱸ ᱠᱟᱱᱟ᱾ ᱡᱩᱫᱤ ᱵᱷᱤᱰᱤᱭᱳ ᱯᱮ ᱠᱩᱥᱤᱭᱟᱜ ᱛᱟᱵᱚᱱᱟ ᱛᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱱᱚᱣᱟ ᱵᱚᱱ ᱫᱤᱥᱟᱹᱭ ᱢᱟ, 6 ᱛᱟᱹᱨᱤᱠᱷ ᱦᱤᱞᱳᱜ ᱠᱷᱚᱱ ᱨᱤᱞᱤᱡᱚᱜ ᱠᱟᱱᱟ ᱜᱟᱞᱣᱟᱱ ᱵᱤᱨ᱾ ᱱᱚᱣᱟ ᱠᱚᱫᱚ ᱵᱟᱵᱚᱱ ᱦᱤᱲᱤᱧ ᱢᱟ ᱟᱨ ᱫᱩᱢᱠᱟ ᱵᱚᱱ ᱥᱚᱦᱚᱨ ᱥᱮᱴᱮᱨᱚᱜ ᱜᱮ ᱢᱟ᱾ ᱢᱟ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱱᱚᱰᱮ ᱜᱮᱧ ᱢᱩᱪᱟᱹᱫ ᱛᱟᱵᱚᱱᱟ᱾ ᱥᱟᱱᱟᱢ ᱠᱚᱜᱮ ᱡᱚᱦᱟᱨ᱾